ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱨᱮᱱᱟᱜ ᱵᱟᱞᱮᱥᱚᱨ ᱦᱚᱱᱚᱛ ᱪᱳᱭᱛᱚᱱᱰᱤ ᱟᱹᱛᱩ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱫᱷᱟᱹᱨᱛᱤ ᱟᱵᱟ ᱵᱤᱨᱥᱟ ᱢᱩᱱᱰᱟ ᱦᱟᱜ ᱡᱟᱱᱟᱢ ᱢᱟᱦᱟ ᱠᱟᱹᱢᱤ ᱦᱚᱨᱟ ᱠᱚ ᱥᱟᱯᱲᱟᱣ ᱞᱮᱫ ᱛᱟᱦᱮᱱᱟ᱾ ᱚᱱᱟ ᱠᱟᱹᱢᱤ ᱦᱚᱨᱟ ᱫᱚ ᱢᱟᱹᱡᱷᱤ ᱵᱟᱵᱟ ᱨᱚᱜᱷᱩᱱᱟᱛᱷ ᱦᱮᱢᱵᱨᱚᱢᱟᱜ ᱠᱩᱨᱩᱢᱩᱴᱩ ᱛᱮ ᱥᱟᱯᱲᱟᱣ ᱞᱮᱱᱟ᱾ ᱚᱸᱰᱮ ᱵᱤᱨᱥᱟ ᱢᱩᱱᱰᱟ ᱦᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟᱛᱮ ᱠᱟᱹᱢᱤ ᱦᱚᱨᱟ ᱠᱚ ᱛᱚᱨᱟᱣ ᱠᱮᱫᱟ᱾ ᱤᱱᱟᱹ ᱛᱟᱭᱚᱢ ᱜᱚᱱᱚᱴᱷᱚᱱ ᱨᱮᱱ ᱠᱟᱹᱢᱤᱭᱟᱹ ᱠᱚ ᱪᱤᱨ ᱦᱤᱯᱤᱨ ᱠᱟᱹᱢᱤ ᱦᱚᱨᱟ ᱦᱚᱸᱠᱚ ᱛᱚᱨᱟᱣ ᱞᱮᱫ ᱛᱟᱦᱮᱱᱟ᱾ ᱱᱚᱰᱮᱱᱟᱜ ᱠᱞᱟᱵᱽ ᱨᱮᱱᱟᱜ ᱠᱟᱹᱢᱤ ᱦᱚᱨᱟ, ᱮᱱᱮᱡ ᱥᱮᱨᱮᱧ ᱠᱟᱹᱢᱤ ᱦᱚᱨᱟ ᱦᱚᱸᱭ ᱫᱚᱦᱚᱭᱮᱫᱼᱟ᱾ ᱱᱚᱰᱮ ᱫᱚ ᱯᱷᱩᱴᱵᱚᱞ ᱮᱱᱮᱡ ᱦᱩᱭᱩᱜᱼᱟ, ᱠᱟᱨᱟᱢ, ᱫᱟᱸᱥᱟᱭ, ᱛᱟᱢᱥᱟ, ᱰᱟᱹᱝᱨᱤ ᱠᱷᱩᱱᱴᱟᱹᱣ ᱠᱚ᱾ ᱥᱚᱦᱨᱟᱭ ᱯᱚᱨᱚᱵᱽ ᱠᱟᱱᱟ ᱛᱚ, ᱥᱚᱦᱨᱟᱭ ᱵᱚᱸᱜᱟ ᱨᱮᱱᱟᱜ ᱡᱟᱱᱟᱢ ᱢᱟᱦᱟ ᱛᱟᱭ ᱩᱱᱤ ᱵᱤᱨᱥᱟ ᱢᱩᱱᱰᱟᱹ᱾ ᱟᱫᱚ ᱚᱱᱟᱛᱮ ᱥᱚᱦᱨᱟᱭ ᱯᱚᱨᱚᱵᱽ ᱨᱮᱱᱟᱜ ᱥᱟᱱᱟᱢ ᱠᱟᱹᱢᱤ ᱦᱚᱨᱟ ᱜᱮ, ᱮᱱᱮᱡ ᱥᱮᱨᱮᱧ ᱠᱟᱹᱢᱤ ᱦᱚᱨᱟ ᱠᱚ ᱱᱚᱰᱮ ᱫᱚᱦᱚᱜ ᱠᱟᱱᱟ᱾ ᱩᱫᱽᱫᱮᱥᱥᱚ ᱫᱚ ᱱᱚᱣᱟ ᱠᱟᱱᱟ, ᱛᱮᱦᱮᱧ ᱟᱵᱚᱨᱮᱱ ᱦᱟᱯᱲᱟᱢ ᱠᱚᱣᱟᱜ ᱩᱭᱦᱟᱹᱨ ᱢᱟ ᱚᱠᱚᱭᱟᱜ ᱦᱚᱸ ᱵᱟᱹᱪᱩᱜ ᱟᱹᱱᱤᱡ᱾ ᱟᱹᱛᱩ ᱴᱚᱞᱟ ᱨᱮ ᱢᱟᱯᱟᱧᱡᱤ ᱠᱚ ᱥᱮ ᱟᱹᱛᱩ ᱴᱚᱞᱟ ᱨᱮᱱ ᱟᱵᱚᱨᱮᱱ ᱥᱟᱱᱟᱢ ᱟᱹᱛᱩ ᱴᱚᱞᱟ ᱨᱮᱱ ᱜᱟᱬᱟ ᱠᱚ, ᱩᱱᱠᱩ ᱟᱵᱚᱨᱮᱱ ᱦᱟᱯᱲᱟᱢ ᱠᱚᱣᱟᱜ ᱠᱟᱛᱷᱟ ᱢᱟ ᱵᱟᱠᱚ ᱵᱟᱲᱟᱭᱟ ᱥᱮ ᱩᱭᱦᱟᱹᱨ ᱵᱟᱹᱱᱩᱜ ᱛᱟᱠᱚᱣᱟ᱾ ᱩᱱᱠᱩ ᱠᱚ ᱵᱟᱲᱟᱭ ᱦᱚᱪᱚ ᱞᱟᱹᱜᱤᱫ, ᱩᱱᱠᱩ ᱠᱚ ᱱᱚᱣᱟ ᱩᱭᱦᱟᱹᱨ ᱟᱹᱜᱩ ᱦᱚᱪᱚ ᱠᱚ ᱞᱟᱹᱜᱤᱫ ᱱᱚᱣᱟ ᱨᱮᱱᱟᱜ ᱢᱟᱱᱟᱣ ᱵᱟᱛᱟᱣ ᱨᱮᱱᱟᱜ ᱠᱟᱹᱢᱤ ᱦᱚᱨᱟ᱾ ᱵᱤᱨᱥᱟ ᱢᱩᱱᱰᱟ ᱦᱟᱜ ᱡᱟᱱᱟᱢ ᱢᱟᱦᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱜᱟᱡᱚᱞ ᱨᱮᱱᱟᱜ ᱵᱤᱫᱽᱨᱳᱦᱤ ᱢᱳᱲ ᱨᱮᱠᱚ ᱢᱟᱱᱟᱣ ᱠᱮᱫᱟ᱾ ᱟᱨ ᱩᱱᱤᱭᱟᱜ ᱡᱟᱱᱟᱢ ᱢᱟᱦᱟ ᱞᱟᱥᱟᱲᱦᱮᱫ ᱛᱮ ᱢᱤᱫ ᱢᱟᱦᱟ ᱨᱮᱱᱟᱜ ᱨᱮᱞᱤ ᱠᱟᱹᱢᱤ ᱦᱚᱨᱟ ᱦᱚᱸᱠᱚ ᱛᱚᱨᱟᱣ ᱠᱮᱫᱟ᱾ ᱩᱱᱠᱩ ᱨᱮᱞᱤ ᱛᱟᱞᱟᱛᱮ ᱥᱚᱨᱠᱟᱨ ᱴᱷᱮᱱ ᱠᱚ ᱟᱥᱚᱜ ᱠᱟᱱᱟ ᱵᱤᱨ ᱵᱟᱱᱴᱟ ᱠᱚᱣᱟᱜ ᱧᱩᱛᱩᱢ ᱛᱮ ᱵᱟᱨᱭᱟ ᱴᱨᱟᱥᱴ ᱵᱮᱱᱟᱜ ᱢᱟ ᱟᱨ ᱡᱷᱟᱲᱠᱷᱚᱸᱰ ᱯᱚᱱᱚᱛ ᱨᱮ ᱰᱚᱢᱤᱥᱟᱭᱤᱞ ᱱᱤᱛᱤ ᱞᱟᱹᱜᱩ ᱦᱩᱭᱩᱜ ᱢᱟ᱾ ᱱᱚᱣᱟ ᱠᱟᱹᱢᱤ ᱦᱚᱨᱟ ᱫᱚ ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱨᱮᱠᱚ ᱥᱟᱯᱲᱟᱣ ᱞᱮᱫ ᱛᱟᱦᱮᱱᱟ᱾ ভগবান বিরসা মুন্ডার জন্মদিন উপলক্ষে আজকে র‍্যালির মাধ্যমে আমরা এই দিনটাকে উদযাপন পালিত করছি। আজকে এই দিনের মানে আমরা একটা দাবি রাখছি সরকারের কাছে, আদিবাসীরা প্রাকৃতিক পূজারী, তাদের সারনা ধর্মের নাম সারনা, অবিলম্বে যাতে সারনা ধর্ম কলম কোড 2021 এই সেন্সাসে যেন আমরা পাই। তার সাথে সিধু কানু নামে দুটা ট্রাস্ট গঠন করা হোক, এই ট্রাস্টে যাতে 1 কোটি করে টাকা ইয়ে করা হোক, বরাদ্দ করা হোক। সিধু মুর্মু, কানহু মুর্মুর নেতৃত্বে 1855 সালে সাঁওতাল বিদ্রোহ, ভারতবর্ষের প্রথম এই আন্দোলন, প্রথম বিদ্রোহ আর বড় বিদ্রোহ। এই আন্দোলন এবং বিদ্রোহটাকে প্রথম বিদ্রোহ বলে ভারত সরকারকে ঘোষণা করতে হবে। 1855 সালে সাঁওতাল বিদ্রোহ, তাকে প্রথম বিদ্রোহ বলে ঘোষণা করতে হবে। তার সাথে সাথে সিধু মুর্মু, কানহু মুর্মু, বিরসা মুন্ডার বংশধরকে 100-100 কোটি টাকা করে আলাদা আলাদা ট্রাস্ট গঠন করতে হবে এবং সারনা ধর্মের কোড, পৃথক কলম কোড আদিবাসীদের জন্য দিতে হবে। সাঁওতালি ভাষার মাধ্যমে প্রাইমারি স্তর থেকে বিশ্ববিদ্যালয় পর্যন্ত পশ্চিমবঙ্গে পঠন পাঠন চালু করতে হবে। তার সাথে সাথে ঝাড়খণ্ড রাজ্যে সাঁওতালি প্রথম রাজভাষা ঘোষণা করতে হবে। ঝাড়খণ্ড রাজ্যে ডোমিসাইল লাগু করতে হবে এবং স্থানীয়তা নীতি লাগু করতে হবে। এইসব নিয়ে আমাদের মূলত সাত দফা দাবি নিয়ে আজকে বিরসা মুন্ডা জন্ম জয়ন্তীর উপলক্ষে আমরা দাবি রাখছি কেন্দ্র এবং রাজ্য সরকারের। ᱡᱷᱟᱲᱠᱷᱚᱸᱰ ᱯᱚᱱᱚᱛ ᱨᱮᱱᱟᱜ ᱡᱟᱢᱥᱮᱫᱽᱯᱩᱨ ᱵᱤᱨᱥᱟ ᱱᱚᱜᱚᱨ ᱴᱚᱴᱷᱟ ᱨᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱫᱷᱟᱹᱨᱛᱤ ᱟᱵᱟ ᱵᱤᱨᱥᱟ ᱢᱩᱱᱰᱟᱦᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱪᱤᱨ ᱦᱤᱯᱤᱲ ᱛᱟᱞᱟᱛᱮ ᱩᱱᱤᱭᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱚᱱᱟ ᱴᱷᱟᱶ ᱨᱮ ᱡᱚᱭ ᱥᱤᱝ ᱢᱩᱱᱰᱟ ᱞᱮᱠᱟᱱ ᱟᱨᱦᱚᱸ ᱟᱭᱢᱟ ᱦᱳ ᱢᱩᱱᱰᱟ ᱜᱟᱛᱟᱠ ᱨᱮᱱ ᱦᱚᱲ ᱠᱚ ᱥᱮᱴᱮᱨ ᱠᱟᱛᱮ ᱥᱟᱹᱜᱩᱱ ᱠᱟᱹᱢᱤ ᱦᱚᱨᱟ ᱠᱚ ᱛᱚᱨᱟᱣ ᱠᱮᱫᱟ᱾ नीचे में इस प्रांगण में जितने भी हमारे शहीद हैं, उनके प्रतिमा पर हम लोग जो है, आज जब से इसको स्थापित किया है, तब से इसको श्रद्धा सुमन अर्पित करते हम लोग आए हैं। बिरसा सेवा दल पंचायत समिति की ओर से। बिरसा सेवा दल पंचायत समिति है जो ये करती है। उसके बाद हम लोग सभी को आमंत्रित करते हैं पूरे जमशेदपुर में, चाहे वो प्रशासनिक हो, चाहे वो राजनीतिक हो, चाहे खेल खिलाड़ी हो, चाहे कलाकार हो, सभी को हम लोग आमंत्रित करते हैं और सभी को ही आते हैं, अपना श्रद्धा सुमन अर्पित करते हैं इस प्रांगण। ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱦᱚᱱᱚᱛ ᱥᱟᱨᱮᱝᱜᱟ ᱵᱚᱱᱚᱛ ᱦᱤᱲᱳᱜᱟᱲᱤ ᱢᱳᱲ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱡᱩᱣᱟᱹᱱ ᱢᱚᱦᱚᱞ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱵᱤᱨᱥᱟ ᱢᱩᱱᱰᱟ ᱦᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱫ ᱛᱟᱭᱟ᱾ ᱚᱱᱟ ᱞᱟᱥᱟᱲᱦᱮᱫ ᱛᱮ ᱜᱚᱱᱚᱴᱷᱚᱱ ᱨᱮᱱ ᱟᱹᱜᱩᱣᱟᱱ ᱠᱚ ᱟᱨ ᱯᱤᱨ ᱯᱟᱨᱜᱟᱱᱟ, ᱟᱹᱛᱩ ᱢᱟᱹᱡᱷᱤ ᱠᱚ ᱨᱮᱞᱤ ᱠᱟᱹᱢᱤᱦᱚᱨᱟ ᱦᱚᱸᱠᱚ ᱥᱟᱯᱲᱟᱣ ᱞᱮᱫ ᱛᱟᱦᱮᱱᱟ᱾ ᱚᱱᱟᱛᱮ ᱥᱟᱱᱟᱢ ᱠᱚ ᱴᱟᱢᱟᱠ, ᱛᱩᱢᱫᱟᱜ, ᱨᱮᱜᱽᱲᱟ ᱨᱩ ᱛᱟᱞᱟᱛᱮ ᱨᱮᱞᱤ ᱠᱟᱹᱢᱤᱦᱚᱨᱟ ᱨᱮᱠᱚ ᱥᱮᱞᱮᱫ ᱞᱮᱱᱟ᱾ 15 ᱱᱚᱵᱷᱮᱢᱵᱚᱨ ᱫᱷᱟᱹᱨᱛᱤ ᱟᱵᱟ ᱵᱤᱨᱥᱟ ᱢᱩᱱᱰᱟ, ᱡᱟᱦᱟᱸᱭ ᱵᱨᱤᱴᱤᱥ ᱵᱤᱨᱩᱫᱽ ᱨᱮ ᱥᱩᱫᱷᱩ ᱟᱹᱫᱤᱵᱟᱹᱥᱤ ᱢᱚᱛᱚᱱ ᱫᱚ ᱵᱟᱝ, ᱩᱱ ᱚᱠᱛᱚ ᱨᱮᱱ ᱥᱳᱥᱤᱛᱚ ᱵᱚᱧᱪᱤᱛᱚ ᱢᱟᱹᱱᱢᱤ ᱠᱚ ᱢᱤᱫ ᱡᱩᱢᱤᱫ ᱠᱟᱛᱮ ᱱᱚᱣᱟ ᱫᱤᱥᱚᱢ ᱠᱷᱚᱱ ᱵᱨᱤᱴᱤᱥ ᱠᱚ ᱞᱟᱜᱟ ᱞᱟᱹᱲᱦᱟᱹᱭ ᱮ ᱞᱟᱹᱜᱩ ᱞᱮᱫᱟ᱾ ᱚᱱᱟ ᱠᱷᱟᱹᱛᱤᱨ ᱛᱮ ᱩᱱᱤᱭᱟᱜ ᱡᱟᱱᱟᱢ ᱢᱟᱦᱟ ᱵᱚ ᱢᱟᱱᱟᱣ ᱮᱫᱟ᱾ ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱨᱮᱱᱟᱜ ᱯᱚᱥᱪᱤᱢ ᱵᱟᱧᱡᱟᱨᱟᱯᱟᱲᱟ ᱟᱹᱛᱩ ᱨᱮ ᱥᱟᱱᱛᱟᱞᱤ ᱡᱮᱜᱮᱛ ᱵᱤᱨᱫᱟᱹᱜᱟᱲ ᱨᱮᱱᱟᱜ ᱥᱟᱱᱛᱟᱞᱤ ᱵᱨᱟᱧᱪ ᱚᱯᱷᱤᱥ ᱠᱚ ᱛᱷᱟᱯᱚᱱ ᱠᱮᱫᱟ᱾ ᱱᱚᱣᱟ ᱛᱷᱟᱯᱚᱱ ᱠᱟᱹᱢᱤᱦᱚᱨᱟ ᱥᱟᱹᱦᱤ ᱡᱩᱦᱤ ᱞᱟᱹᱜᱤᱫ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱨᱮᱱ ᱨᱚᱵᱤᱱ ᱢᱟᱨᱰᱤ ᱥᱟᱶᱛᱮ ᱢᱟᱪᱮᱛ ᱢᱟᱪᱮᱛᱟᱹᱱᱤ ᱟᱨ ᱯᱟᱹᱴᱷᱩᱣᱟᱹ ᱠᱚ ᱟᱨ ᱥᱟᱶᱛᱮ ᱟᱭᱢᱟ ᱢᱟᱹᱱᱟᱱ ᱜᱚᱢᱠᱮ ᱠᱚᱦᱚᱸ ᱱᱚᱣᱟ ᱠᱟᱹᱢᱤᱦᱚᱨᱟ ᱨᱮᱠᱚ ᱥᱮᱴᱮᱨ ᱞᱮᱱᱟ᱾ ᱢᱚᱦᱟᱠᱚᱵᱤ ᱥᱩᱨᱡᱚ ᱥᱤᱝ ᱵᱮᱥᱨᱟ ᱛᱟᱹᱠᱤᱱ ᱞᱮ ᱨᱟᱹᱭᱞᱟᱹᱯᱟᱲᱟ ᱥᱟᱱᱛᱟᱞᱤ ᱡᱮᱜᱮᱛ ᱵᱤᱨᱫᱟᱹᱜᱟᱲ ᱵᱨᱟᱧᱪ ᱞᱮ ᱥᱮᱴᱮᱨᱮᱫ ᱠᱤᱱᱟᱹ ᱚᱱᱟ ᱰᱟᱹᱦᱤ ᱨᱮ᱾ ᱛᱮᱦᱮᱧ ᱢᱟ ᱥᱟᱱᱟᱢ ᱠᱚ ᱱᱮᱣᱛᱟ ᱟᱨ ᱥᱟᱸᱫᱮᱥ ᱵᱟᱰᱟᱭ ᱠᱟᱛᱟ ᱵᱚᱱ ᱯᱮ, ᱟᱨ ᱥᱟᱱᱟᱢ ᱦᱚᱲ ᱛᱮᱦᱮᱧ ᱵᱟᱝ ᱯᱮ ᱥᱮᱴᱮᱨᱚᱜ ᱨᱮᱦᱚᱸ ᱜᱚᱲᱚ ᱮᱢ ᱯᱮ, ᱛᱷᱚᱲᱟ ᱜᱟᱱ ᱠᱚᱢ ᱥᱮ ᱠᱚᱢ ᱟᱞᱮ ᱥᱟᱨᱦᱟᱣ ᱞᱮ ᱟᱹᱭᱠᱟᱹᱣᱟ᱾ ᱛᱚᱵᱮ ᱛᱤᱦᱤᱧ ᱟᱞᱮ ᱱᱚᱜᱼᱚᱭ ᱠᱟᱹᱢᱤ ᱦᱚᱨᱟ ᱢᱟ ᱤᱛᱩᱱ ᱟᱥᱲᱟ ᱛᱟᱞᱟᱨᱮ ᱚᱱᱚᱬᱦᱮ ᱥᱮ ᱜᱟᱞᱚᱪ ᱟᱹᱰᱤ ᱢᱚᱡᱽ ᱠᱚ ᱫᱟᱲᱮᱭᱟᱜ ᱠᱟᱱ ᱛᱟᱞᱮᱭᱟ᱾ ᱠᱩᱲᱤ ᱵᱟᱹᱵᱩ ᱟᱨ ᱢᱟᱹᱭ ᱠᱚ ᱵᱮᱱᱟᱜ ᱠᱟᱱᱟ᱾ ᱟᱫᱚ ᱛᱤᱦᱤᱧ ᱱᱚᱰᱮ ᱟᱵᱚ ᱥᱟᱱᱛᱟᱞ ᱡᱮᱜᱮᱛ ᱵᱤᱨᱫᱟᱹᱜᱟᱲ ᱨᱮᱱᱟᱜ ᱡᱟᱦᱟᱸ ᱫᱚ ᱵᱨᱟᱧᱪ, ᱩᱛᱛᱚᱨ ᱵᱚᱝᱜᱚ ᱨᱮ ᱵᱟᱨᱭᱟ ᱵᱨᱟᱧᱪ ᱵᱮᱱᱟᱣ ᱞᱮᱱᱟ 2020 ᱨᱮ᱾ ᱚᱱᱟ ᱥᱟᱶ ᱥᱟᱶᱛᱮ ᱛᱤᱦᱤᱧ ᱱᱚᱜᱼᱚᱭ ᱞᱮ ᱵᱮᱱᱟᱣ ᱫᱟ 2021 ᱨᱮ ᱱᱟᱣᱟ ᱵᱨᱟᱧᱪ ᱞᱮ ᱮᱛᱚᱦᱚᱵ ᱠᱮᱫᱟ ᱯᱚᱪᱷᱤᱢ ᱵᱟᱧᱡᱟᱯᱟᱲᱟ ᱨᱮ ᱥᱟᱱᱛᱟᱞ ᱡᱮᱜᱮᱛ ᱵᱤᱨᱫᱟᱹᱜᱟᱲ ᱨᱮᱱᱟᱜ ᱵᱨᱟᱧᱪ᱾